ᱛᱮᱦᱮᱧ ᱫᱚ ᱱᱟᱦᱟᱜ ᱞᱟᱜᱽᱬᱮ ᱮᱱᱮᱡ ᱱᱟᱦᱟᱜ ᱪᱟᱞᱟᱣ ᱦᱩᱭᱩᱜ ᱠᱟᱱᱟ, ᱟᱞᱮ ᱥᱩᱨ ᱥᱮᱫ ᱨᱮᱜᱮ ᱦᱩᱭᱩᱜ ᱠᱟᱱᱟ᱾ ᱟᱨ ᱚᱸᱰᱮ ᱤᱧ ᱮᱠᱞᱟ ᱫᱚ ᱱᱟᱦᱟᱜ ᱵᱟᱹᱧ ᱪᱟᱞᱟᱜ ᱠᱟᱱᱟ ᱛᱟᱵᱚ, ᱟᱨ ᱚᱠᱚᱭ ᱱᱟᱦᱟᱜ ᱤᱧ ᱤᱫᱤ ᱛᱚᱨᱟᱭᱮ ᱠᱟᱱᱟ, ᱩᱱᱤ ᱠᱟᱹᱴᱤᱡ ᱤᱧ ᱧᱮᱞ ᱦᱚᱪᱚ ᱯᱮᱭᱟ᱾ ᱛᱚ ᱱᱚᱣᱟ ᱫᱷᱟᱨᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱫᱷᱟᱨᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱱᱩᱭ ᱜᱮ ᱱᱟᱦᱟᱜ ᱤᱧ ᱤᱫᱤᱭᱮ ᱠᱟᱱᱟ᱾ ᱟᱨ ᱱᱩᱭ ᱫᱚ ᱡᱟᱦᱟᱸᱭ ᱫᱚᱭ ᱵᱟᱝ ᱠᱟᱱᱟ, ᱱᱩᱭ ᱫᱚ ᱱᱟᱦᱟᱜ ᱤᱧᱤᱡ ᱮᱨᱟ ᱠᱟᱱᱟᱭ, ᱦᱮᱸ ᱥᱮ᱾ ᱟᱨ ᱱᱩᱭ ᱛᱮᱦᱮᱧ ᱱᱟᱦᱟᱜ ᱞᱟᱜᱽᱬᱮ ᱮᱱᱮᱡ, ᱟᱫᱚ ᱰᱤᱡᱮ ᱞᱟᱜᱽᱬᱮ ᱮᱱᱮᱡ ᱫᱚ ᱱᱟᱦᱟᱜ ᱚᱱᱠᱟ ᱫᱚ ᱚᱠᱟ ᱨᱮᱦᱚᱸ ᱵᱟᱹᱞᱤᱧ ᱪᱟᱞᱟᱣ ᱵᱟᱲᱟ ᱟᱠᱟᱱᱟ, ᱰᱤᱡᱮ ᱞᱟᱜᱽᱬᱮ ᱮᱱᱮᱡ ᱫᱚ᱾ ᱟᱨ ᱠᱷᱟᱹᱞᱤ ᱡᱟᱦᱟᱸ ᱨᱮ ᱞᱟᱜᱽᱬᱮ ᱮᱱᱮᱡ ᱦᱩᱭᱩᱜᱼᱟ, ᱚᱸᱰᱮ ᱜᱮ ᱱᱟᱦᱟᱜ ᱞᱤᱧ ᱪᱟᱞᱟᱜᱼᱟ᱾ ᱟᱫᱚ ᱱᱚᱰᱮ ᱦᱚᱸ ᱞᱟᱜᱽᱬᱮ ᱮᱱᱮᱡ ᱦᱩᱭᱩᱜ ᱠᱟᱱᱟ, ᱟᱫᱚ ᱚᱱᱟ ᱠᱷᱟᱹᱛᱤᱨ ᱜᱮ ᱱᱟᱦᱟᱜ ᱞᱤᱧ ᱪᱟᱞᱟᱜ ᱠᱟᱱᱟ ᱞᱟᱜᱽᱬᱮ ᱮᱱᱮᱡ᱾ ᱟᱨ ᱠᱮᱢᱮᱨᱟ ᱠᱚᱫᱚ ᱛᱟᱹᱞᱤᱧ ᱱᱟᱦᱟᱜ ᱯᱟᱞᱮᱫ ᱩᱱᱟᱹᱜ ᱪᱮᱦᱨᱟ ᱵᱟᱝᱟ, ᱟᱫᱚ ᱮᱱᱛᱮ ᱨᱮᱦᱚᱸ ᱧᱮᱞ ᱴᱷᱤᱠ ᱟᱠᱟᱞᱤᱧ ᱯᱮ᱾ ᱱᱚᱜᱼᱚ ᱱᱚᱝᱠᱟ ᱱᱟᱦᱟᱜ ᱞᱤᱧ ᱪᱟᱞᱟᱜ ᱠᱟᱱᱟ, ᱟᱨ ᱪᱮᱫ ᱞᱮᱠᱟ ᱱᱟᱦᱟᱜ ᱮᱱᱮᱡ ᱮᱫᱟᱭ ᱟᱨ ᱚᱠᱟ ᱨᱮᱞᱤᱧ ᱪᱟᱞᱟᱜ ᱠᱟᱱᱟ, ᱚᱱᱟ ᱠᱟᱹᱴᱤᱡ ᱞᱟᱹᱭ ᱟᱠᱚ ᱢᱮ᱾ ᱡᱳᱨ ᱧᱚᱜ ᱞᱟᱹᱭ ᱢᱮ᱾ ᱱᱤᱢᱰᱤᱦᱟᱹ᱾ ᱚᱠᱟ ᱱᱤᱢᱰᱤᱦᱟᱹ? ᱵᱟᱣᱨᱤᱵᱟᱥᱟ ᱱᱤᱢᱰᱤᱦᱟᱹ᱾ ᱵᱟᱣᱨᱤᱵᱟᱥᱟ ᱱᱤᱢᱰᱤᱦᱟᱹ, ᱱᱚᱣᱟ ᱪᱟᱹᱠᱩᱞᱤᱭᱟᱹ ᱯᱨᱚᱠᱷᱚᱸᱰ ᱨᱮ ᱯᱟᱲᱟᱣ ᱟᱠᱟᱱᱟ᱾ ᱟᱨ ᱚᱸᱰᱮ ᱜᱮ ᱱᱟᱦᱟᱜ ᱞᱤᱧ ᱪᱟᱞᱟᱜ ᱠᱟᱱᱟ᱾ ᱛᱚ ᱫᱮᱞᱟ, ᱵᱮᱥᱤ ᱵᱟᱝ ᱯᱚᱞᱚᱢ ᱠᱟᱛᱮ ᱚᱸᱰᱮ ᱜᱮ ᱥᱮᱴᱮᱨ ᱞᱮᱱ ᱜᱮᱵᱚᱱ, ᱟᱨ ᱪᱮᱫ ᱞᱮᱠᱟᱱᱟᱜ ᱮᱱᱮᱡ ᱟᱭ, ᱮᱱᱮᱡ ᱠᱚᱧ ᱧᱮᱞ ᱦᱚᱪᱚ ᱯᱮᱭᱟ ᱛᱟᱵᱚ᱾